ᱯᱷᱨᱮᱱᱰ, ᱱᱚᱣᱟ ᱜᱷᱚᱴᱚᱱᱟ ᱫᱚ ᱜᱷᱚᱴᱟᱣ ᱠᱟᱱᱟ ᱳᱭᱮᱥᱴ ᱵᱮᱝᱜᱚᱞ ᱨᱮ᱾ ᱛᱚ ᱱᱚᱣᱟ ᱡᱟᱦᱟᱸ ᱡᱟᱭᱜᱟ ᱨᱮ ᱜᱷᱚᱴᱚᱱᱟ ᱦᱩᱭ ᱠᱟᱱᱟ, ᱱᱚᱣᱟ ᱟᱹᱛᱩ ᱫᱚ ᱦᱩᱭᱩᱜ ᱠᱟᱱᱟ ᱟᱠᱚᱨᱯᱩᱨ, ᱛᱷᱟᱱᱟ ᱦᱩᱭᱩᱜ ᱠᱟᱱᱟ ᱢᱚᱥᱚ, ᱠᱟᱱᱫᱞᱟ ᱯᱚᱧᱪᱟᱭᱮᱛ ᱨᱮ ᱱᱚᱣᱟ ᱜᱷᱚᱴᱚᱱᱟ ᱦᱩᱭ ᱠᱟᱱᱟ᱾ ᱰᱤᱥᱴᱨᱤᱠᱴ ᱦᱩᱭᱩᱜ ᱠᱟᱱᱟ ᱵᱤᱨᱵᱷᱩᱢ, ᱳᱭᱮᱥᱴ ᱵᱮᱝᱜᱚᱞ᱾ ᱛᱚ ᱱᱚᱣᱟ ᱡᱟᱦᱟᱸ ᱡᱚ ᱵᱟᱵᱞᱩ ᱢᱟᱱᱰᱤ ᱛᱟᱹᱠᱤᱱ ᱠᱤᱱ ᱯᱷᱳᱱ ᱟᱠᱟᱫᱼᱟ, ᱛᱚ ᱟᱹᱠᱤᱱ ᱠᱤᱱ ᱯᱷᱳᱱ ᱟᱠᱟᱫᱼᱟ ᱚᱱᱟ ᱥᱩᱨ ᱨᱮᱱ ᱤᱭᱩᱴᱩᱵᱟᱨ, ᱡᱟᱦᱟᱸ ᱠᱤ ᱟᱹᱠᱤᱱᱟᱜ ᱯᱨᱚᱵᱞᱮᱢ ᱟᱹᱠᱤᱱ ᱠᱤᱱ ᱞᱟᱹᱭ ᱟᱫᱮᱭᱟ ᱡᱮ ᱵᱟᱝᱟ, ᱱᱚᱣᱟ ᱵᱷᱤᱰᱤᱭᱳ ᱟᱢ ᱵᱷᱟᱭᱨᱟᱞ ᱢᱮ ᱢᱮᱱᱛᱮ᱾ ᱛᱚ ᱩᱱᱠᱤᱱ ᱡᱟᱦᱟᱸ ᱠᱤᱱ ᱠᱟᱛᱷᱟ ᱟᱠᱟᱱᱟ, ᱛᱚ ᱟᱹᱠᱤᱱ ᱯᱷᱳᱱ ᱟᱠᱟᱫᱮᱭᱟ ᱠᱤᱱ ᱡᱟᱦᱟᱸ ᱠᱤ ᱥᱩᱠᱨᱟᱢ ᱥᱚᱨᱮᱱ ᱛᱟᱹᱠᱤᱱ, ᱥᱚᱨᱮᱱ ᱛᱟᱹᱠᱤᱱ ᱥᱟᱞᱟᱜ ᱟᱹᱠᱤᱱ ᱠᱟᱛᱷᱟᱭᱮᱱ ᱛᱟᱭᱚᱢ ᱱᱚᱣᱟ ᱵᱷᱤᱰᱤᱭᱳ ᱵᱷᱟᱭᱨᱟᱞ ᱟᱠᱟᱱᱟ᱾ ᱛᱚ ᱟᱯᱮ ᱢᱟᱲᱟᱝ ᱥᱮᱫ ᱵᱷᱤᱰᱤᱭᱳ ᱧᱮᱞ ᱯᱮ, ᱟᱯᱮ ᱱᱚᱣᱟ ᱵᱷᱤᱰᱤᱭᱳ ᱨᱮ ᱟᱹᱰᱤ ᱫᱩᱠ ᱨᱮᱱᱟᱝ ᱠᱟᱛᱷᱟ ᱡᱮ ᱫᱩᱠ ᱨᱮᱱᱟᱝ ᱠᱷᱚᱵᱚᱨ ᱟᱯᱮ ᱴᱷᱮᱱ ᱟᱹᱜᱩ ᱟᱠᱟᱱᱟ ᱠᱤ ᱱᱩᱠᱩ ᱡᱟᱦᱟᱸ ᱛᱟᱯᱟᱢ ᱠᱚ ᱛᱟᱯᱟᱢ ᱮᱱᱟ ᱠᱚ, ᱱᱚᱣᱟ ᱦᱩᱭᱩᱜ ᱠᱟᱱᱟ ᱵᱟᱦᱟ ᱵᱚᱸᱜᱟ ᱦᱩᱭᱩᱜ ᱠᱟᱱ ᱛᱟᱦᱮᱸᱫ᱾ ᱛᱚ ᱱᱚᱣᱟ ᱵᱟᱦᱟ ᱵᱚᱸᱜᱟ ᱦᱩᱭᱩᱜ ᱠᱟᱱ ᱛᱟᱦᱮᱸᱫ 6/3/2021 ᱨᱮ, ᱡᱟᱦᱟᱸ ᱨᱤᱥᱮᱱᱴᱞᱤ ᱵᱟᱦᱟ ᱵᱚᱸᱜᱟ ᱱᱤᱛᱚᱝ ᱟᱵᱚ ᱡᱟᱦᱟᱸ ᱪᱟᱹᱞᱩ ᱟᱠᱟᱱᱟ ᱵᱟᱦᱟ ᱵᱚᱸᱜᱟ ᱨᱮ, ᱟᱹᱠᱤᱱ ᱟᱠᱚ ᱚᱱᱟ ᱴᱚᱞᱟ ᱨᱮ ᱵᱟᱦᱟ ᱠᱚ ᱵᱚᱸᱜᱟᱜ ᱠᱟᱱ ᱛᱟᱦᱮᱸᱫ᱾ ᱛᱚ ᱟᱠᱚ ᱵᱚᱸᱜᱟ ᱛᱚᱯᱟᱜ ᱛᱟᱭᱚᱢ, ᱛᱚ ᱟᱠᱚ ᱥᱤᱢ ᱠᱚ ᱢᱮᱨᱚᱢ ᱠᱚ ᱟᱠᱚ ᱨᱚᱭᱮᱫ ᱠᱚ ᱛᱟᱦᱮᱸᱫ ᱠᱚ, ᱤᱱᱟᱹ ᱚᱠᱛᱚ ᱨᱮ ᱚᱸᱰᱮᱱ ᱠᱚ ᱫᱤᱠᱩ ᱠᱚᱠᱚ ᱥᱮᱴᱮᱨᱮᱱᱟ᱾ ᱮᱸᱰᱮ ᱠᱷᱚᱱ ᱛᱮ ᱠᱩᱞᱤ ᱟᱠᱟᱫ ᱠᱚᱣᱟ ᱪᱮ ᱱᱚᱣᱟ ᱟᱯᱮ ᱪᱮᱫ ᱯᱮ ᱠᱟᱹᱢᱤ ᱠᱟᱱᱟ? ᱚᱱᱠᱟᱛᱮ ᱜᱟᱯᱟᱞᱢᱟᱨᱟᱣ ᱜᱟᱯᱟᱞᱢᱟᱨᱟᱣ ᱛᱮ ᱛᱟᱭᱚᱢ ᱛᱟᱯᱟᱢ ᱦᱩᱭᱱᱟ᱾ ᱛᱟᱯᱟᱢ ᱦᱩᱭᱮᱱ ᱛᱟᱭᱚᱢ ᱟᱵᱚ ᱥᱟᱱᱛᱟᱲ ᱦᱚᱲ ᱠᱚ ᱟᱹᱰᱤᱜᱟᱱ ᱠᱚ ᱫᱟᱞ ᱦᱚᱪᱚ ᱟᱠᱟᱱᱟ᱾ ᱫᱟᱞ ᱦᱚᱪᱚ ᱠᱟᱛᱮ ᱛᱚ ᱛᱷᱟᱱᱟ ᱵᱟᱞᱟ ᱦᱚᱸ ᱡᱮ ᱛᱷᱟᱱᱟ ᱨᱮᱱ ᱦᱚᱸᱠᱚ ᱦᱮᱡ ᱞᱮᱱᱟ, ᱡᱮ ᱯᱩᱞᱤᱥ ᱵᱟᱞᱟ ᱠᱚ, ᱩᱱᱠᱩ ᱦᱚᱸ ᱪᱮᱫ ᱦᱚᱸ ᱚᱱᱠᱟ ᱵᱟᱠᱚ ᱟᱴᱠᱟᱣ ᱫᱟᱲᱮᱭᱟᱫ ᱠᱚᱣᱟ ᱩᱱᱠᱩ ᱫᱤᱠᱩ ᱠᱚ᱾ ᱮᱱᱦᱚᱸ ᱟᱹᱰᱤᱜᱟᱱ ᱛᱟᱯᱟᱢ ᱦᱩᱭᱮᱱ ᱛᱟᱭᱚᱢ ᱱᱤᱛᱚᱝ ᱢᱮᱰᱤᱠᱮᱞ ᱨᱮ ᱛᱟᱨᱟ ᱠᱚ ᱢᱮᱱᱟᱜ ᱠᱚᱣᱟ᱾ ᱛᱚ ᱫᱮᱞᱟ ᱵᱚ ᱟᱯᱮ ᱱᱚᱣᱟ ᱵᱷᱤᱰᱤᱭᱳ ᱜᱮ ᱢᱟᱲᱟᱝ ᱥᱮᱫ ᱧᱮᱞ ᱯᱮ ᱡᱮ ᱪᱮᱫ ᱜᱷᱚᱴᱚᱱᱟ ᱦᱩᱭ ᱟᱠᱟᱱᱟ᱾ ᱯᱷᱳᱱ ᱛᱮ ᱡᱟᱦᱟᱸ ᱟᱹᱠᱤᱱ ᱵᱟᱵᱞᱩ ᱢᱟᱨᱰᱤ ᱟᱨ ᱥᱩᱠᱨᱟᱢ ᱥᱚᱨᱮᱱ ᱛᱟᱹᱠᱤᱱ ᱡᱟᱦᱟᱸ ᱠᱤᱱ ᱠᱟᱛᱷᱟ ᱟᱠᱟᱱᱟ, ᱚᱱᱟ ᱵᱷᱤᱰᱤᱭᱳ ᱠᱟᱱᱟ ᱱᱚᱣᱟ ᱫᱚ᱾ ᱛᱚᱵᱮ ᱧᱮᱞ ᱢᱟ ᱪᱮᱫ ᱞᱮᱠᱟ ᱟᱹᱠᱤᱱ ᱠᱤᱱ ᱞᱟᱹᱯᱟᱹᱭ ᱟᱠᱟᱱᱟ, ᱜᱟᱯᱟᱞᱢᱟᱨᱟᱣ ᱟᱠᱟᱱᱟ ᱠᱤᱱ᱾ ᱚᱠᱚᱭ ᱠᱚ? ᱚᱠᱟᱨᱮᱱ? ᱢᱟᱲᱟᱝ ᱫᱚ ᱵᱚᱞᱤᱠᱟ ᱠᱷᱟᱹᱛᱤᱨ ᱛᱮ᱾ ᱦᱮᱸ, ᱵᱟᱠᱚ ᱟᱸᱡᱚᱢ ᱢᱮ᱾ ᱪᱟᱞᱟᱜ ᱠᱟᱱ ᱜᱤᱭᱟᱹᱧ, ᱪᱟᱞᱟᱜ ᱠᱟᱱ ᱜᱤᱭᱟᱹᱧ᱾ ᱚᱠᱟᱨᱮ ᱢᱮᱱᱟᱜ ᱵᱤᱱᱟ? ᱦᱮᱸ? ᱥᱩᱠᱩᱢᱟᱨ ᱥᱚᱨᱮᱱ, ᱤᱧ ᱫᱟᱫᱟ, ᱡᱚᱦᱟᱨ ᱜᱮ᱾ ᱤᱧ ᱢᱟᱲᱟᱝ ᱠᱚ ᱫᱟᱞ ᱠᱮᱫᱤᱧᱟ ᱚᱸᱰᱮ ᱵᱟᱝᱜᱟᱞ᱾ ᱦᱮᱸ, ᱵᱟᱝᱜᱟᱞᱤ, ᱵᱤᱨᱵᱷᱩᱢ ᱨᱮ ᱜᱮ ᱛᱚ᱾ ᱵᱤᱨᱵᱷᱩᱢ ᱨᱮᱱ ᱵᱟᱝᱜᱟᱞᱤ? ᱮ ᱵᱟᱝᱜᱟᱞᱤ, ᱫᱟᱞ ᱠᱚ, ᱤᱧ ᱢᱟᱨᱟᱝ ᱵᱟᱵᱟ ᱠᱚ ᱫᱟᱞ ᱠᱚ ᱡᱚᱢ ᱠᱮᱫᱮᱭᱟ ᱜᱟᱱ ᱠᱷᱟᱹᱛᱤᱨ ᱛᱮ᱾ ᱤᱧ ᱵᱟᱹᱧ ᱞᱟᱲᱟᱜ ᱠᱟᱱ ᱛᱟᱦᱮᱸ, ᱞᱟᱲᱟᱜ ᱜᱮ, ᱞᱟᱲᱟᱜ ᱠᱷᱟᱹᱛᱤᱨ ᱛᱮᱠᱚ ᱫᱟᱞ ᱠᱮᱫᱮᱭᱟ ᱤᱧ ᱢᱟᱨᱟᱝ ᱵᱟᱵᱟ, ᱫᱟᱞ ᱜᱚᱡ ᱞᱮᱠᱟ᱾ ᱟᱹᱰᱤ ᱟᱸᱴ ᱟᱠᱚ ᱚᱲᱟᱜ ᱛᱚ ᱜᱚᱜᱚ ᱛᱟᱠᱚ ᱫᱟᱞᱮᱫ ᱠᱚᱣᱟ᱾ ᱪᱮᱫ ᱞᱮᱠᱟ ᱯᱮ ᱱᱮᱭᱟᱣ ᱦᱚᱪᱚ ᱠᱮᱫ ᱠᱚᱣᱟ? ᱪᱮᱫ ᱪᱤᱠᱟᱹᱭᱟ? ᱟᱫᱚ ᱯᱩᱞᱤᱥ ᱠᱚᱫᱚ ᱵᱟᱠᱚ ᱦᱮᱡ ᱞᱮᱱᱟ? ᱯᱩᱞᱤᱥ ᱠᱚ ᱦᱮᱡ ᱠᱟᱱ ᱜᱮᱭᱟ, ᱯᱩᱞᱤᱥ ᱠᱚ ᱥᱴᱮᱯ ᱵᱟᱠᱚ ᱦᱟᱛᱟᱣ ᱮᱫᱟ᱾ ᱯᱩᱞᱤᱥ ᱥᱴᱮᱯ ᱵᱟᱠᱚ ᱦᱟᱛᱟᱣᱮᱜᱼᱟ, ᱟᱫᱚ ᱟᱹᱰᱤ ᱡᱟᱞᱟ ᱫᱚ᱾ ᱟᱫᱚ ᱤᱭᱟᱹ ᱠᱚᱫᱚ ᱵᱟᱯᱮ, ᱯᱷᱮᱥᱵᱩᱠ, ᱤᱭᱩᱴᱤᱭᱩᱵ ᱠᱚᱨᱮ ᱵᱟᱯᱮ ᱪᱟᱞᱟᱣ ᱵᱤᱰᱟᱹᱣ ᱞᱮᱫᱟ? ᱢᱟᱱᱮ ᱤᱭᱟᱹ ᱠᱚ ᱱᱚᱝᱠᱟ ᱚᱱᱞᱟᱭᱤᱱ ᱜᱮ ᱫᱟᱞ ᱫᱟᱯᱟᱞ ᱡᱚᱠᱷᱚᱱ ᱠᱚ ᱡᱟᱦᱟᱸᱭ ᱠᱚ ᱴᱷᱤᱠ ᱜᱮᱭᱟ, ᱤᱧ ᱪᱟᱞᱟᱣ ᱫᱟᱹᱧ ᱱᱤᱛᱚᱜ᱾ ᱤᱧ ᱢᱟᱲᱟᱝ ᱢᱟ ᱫᱟᱞ ᱜᱚᱡ ᱞᱮᱠᱟ ᱚᱵᱚᱥᱛᱟ ᱢᱮᱱᱟᱜᱼᱟ᱾ ᱟᱪᱪᱷᱟ, ᱚᱸᱰᱮ ᱠᱷᱚᱱ ᱫᱚ ᱥᱟᱦᱟᱜ, ᱡᱟᱦᱟᱸ ᱠᱷᱚᱱ ᱜᱮ ᱚᱸᱰᱮ ᱠᱷᱚᱱ ᱫᱚ ᱥᱟᱦᱟᱜ ᱯᱮ, ᱚᱸᱰᱮ ᱠᱷᱚᱱ ᱫᱚ ᱢᱤᱫ ᱰᱚᱸᱰᱮᱠ ᱞᱟᱹᱜᱤᱫ ᱥᱟᱦᱟᱜ ᱯᱮ᱾ ᱡᱟᱦᱟᱸ ᱥᱮᱫ ᱜᱮ᱾ ᱥᱟᱦᱟᱜ ᱠᱟᱱᱟᱞᱮ, ᱠᱤᱱᱛᱩ ᱱᱤᱭᱟᱹ ᱥᱴᱮᱯ ᱦᱟᱛᱟᱣ ᱦᱩᱭᱩᱜᱼᱟ᱾ ᱟᱢ ᱛᱚ ᱱᱤᱭᱟᱹ ᱵᱚᱭᱦᱟ, ᱤᱧ ᱫᱟᱫᱟ ᱥᱩᱠᱩᱢᱟᱨ ᱫᱟ, ᱱᱤᱭᱟᱹ ᱛᱚ ᱥᱴᱮᱯ ᱦᱟᱛᱟᱣ ᱛᱟᱞᱟᱝ᱾ ᱟᱢ ᱟᱹᱰᱤᱧ ᱯᱟᱹᱛᱭᱟᱹᱣ ᱟᱢᱟ, ᱟᱢ ᱛᱚ, ᱟᱢᱟᱜ ᱟᱹᱰᱤ ᱤᱭᱩᱴᱤᱭᱩᱵ ᱨᱮ ᱡᱟ ᱤᱭᱟᱹ ᱡᱚᱛᱚᱧ ᱧᱮᱞᱟ ᱤᱧ ᱟᱢᱟᱜ ᱠᱟᱛᱷᱟ᱾ ᱟᱪᱪᱷᱟ, ᱵᱟᱝ, ᱵᱟᱝ, ᱚᱱᱟ ᱜᱷᱚᱴᱱᱟ ᱦᱟᱱᱟ ᱠᱟᱨᱚᱱ ᱛᱮᱜᱮ ᱥᱮ ᱚᱱᱟ ᱦᱟᱥᱟ ᱠᱟᱨᱚᱱ ᱛᱮᱜᱮ ᱥᱮ ᱱᱚᱝᱠᱟ ᱦᱩᱭᱩᱜ ᱠᱟᱱᱟ? ᱦᱟᱥᱟ ᱠᱷᱟᱹᱛᱤᱨ ᱛᱮᱜᱮ ᱦᱩᱭᱱᱟ᱾ ᱟᱨ ᱛᱤᱦᱤᱧ ᱟᱞᱮ ᱵᱩᱥᱩᱵ ᱡᱟᱭᱜᱟ ᱡᱚᱛᱚ ᱠᱚ ᱡᱩᱸᱰᱩᱣᱟᱜ ᱛᱟᱞᱮ ᱵᱟ᱾ ᱟᱹᱰᱤ ᱯᱩᱨᱟᱹ ᱫᱚ᱾ ᱥᱩᱠᱩᱢᱟᱨ ᱫᱟ, ᱛᱷᱚᱲᱟ ᱟᱢ ᱛᱷᱚᱲᱟ ᱥᱴᱮᱯ ᱦᱟᱛᱟᱣ ᱢᱮ᱾ ᱮᱢᱚᱱ, ᱩᱱᱤ ᱦᱮᱢᱚᱱᱛ ᱥᱚᱨᱮᱱ ᱥᱟᱶ ᱞᱮ ᱜᱟᱞᱢᱟᱨᱟᱣ ᱛᱮ ᱜᱟᱞᱢᱟᱨᱟᱣ ᱦᱩᱭᱩᱜᱼᱟ᱾ ᱚᱱᱟ ᱫᱚ ᱰᱤᱞ ᱛᱮ ᱵᱟᱞᱟ ᱞᱟᱜᱟᱣ ᱠᱚᱣᱟ, ᱵᱟᱞᱟ ᱠᱚᱣᱟ᱾ ᱦᱮᱸ, ᱪᱟᱞᱟᱜ ᱠᱟᱹᱱᱟᱹᱧ ᱜᱚ, ᱪᱟᱞᱟᱜ ᱠᱟᱹᱱᱟᱹᱧ ᱜᱚ, ᱪᱟᱞᱟᱜ ᱠᱟᱹᱱᱟᱹᱧ᱾ ᱟᱯᱮ ᱚᱸᱰᱮ ᱠᱷᱚᱱ ᱥᱟᱦᱟᱜ ᱯᱮ, ᱵᱚᱨᱛᱚᱢᱟᱱ ᱱᱤᱛᱚᱜ ᱟᱢ ᱚᱸᱰᱮ ᱠᱷᱚᱱ ᱥᱟᱦᱟ ᱦᱟᱛᱟᱲᱚᱜ ᱢᱮ, ᱴᱷᱤᱠ ᱜᱮᱭᱟ? ᱥᱩᱠᱩᱢᱟᱨ ᱫᱟ, ᱥᱩᱠᱩᱢᱟᱨ ᱫᱟ, ᱥᱩᱠᱩᱢᱟᱨ ᱫᱟ, ᱛᱷᱚᱲᱟ ᱥᱟᱦᱟᱡᱽᱡᱚ᱾ ᱥᱩᱠᱩᱢᱟᱨ ᱫᱟ, ᱛᱷᱚᱲᱟ ᱥᱟᱦᱟᱡᱽᱡᱚ ᱢᱮ ᱛᱷᱚᱲᱟ, ᱦᱮᱸ᱾ ᱦᱮᱸ, ᱦᱮᱸ᱾ ᱥᱩᱠᱩᱢᱟᱨ ᱫᱟ, ᱮ ᱥᱩᱠᱩᱢᱟᱨ ᱫᱟ᱾ ᱦᱮᱸ, ᱦᱮᱸ᱾ ᱵᱟᱠᱚ ᱫᱟᱲᱮᱭᱟᱜᱼᱟ, ᱵᱟᱠᱚ ᱫᱟᱲᱮᱭᱟᱜᱼᱟ᱾ ᱱᱩᱭ ᱤᱱᱟᱹ ᱠᱷᱟᱹᱛᱤᱨ ᱨᱟᱜ ᱫᱤᱧᱟ᱾ ᱦᱮᱸ᱾ ᱟᱸᱡᱚᱢ ᱫᱟᱢ ᱛᱚ? ᱦᱮᱸ, ᱦᱮᱸ, ᱦᱮᱸ᱾ ᱚᱸᱰᱮ ᱠᱷᱚᱱ ᱟᱫᱚ ᱵᱚᱨᱛᱚᱢᱟᱱ ᱫᱚ ᱥᱟᱦᱟ ᱦᱟᱛᱟᱲᱚᱜ ᱯᱮ᱾ ᱤᱧᱟᱹᱜ ᱢᱮᱱ ᱫᱚ ᱠᱟᱱᱟ, ᱵᱟᱵᱞᱩ᱾ ᱦᱮᱸ᱾ ᱢᱮᱱᱫᱟᱹᱧ, ᱚᱸᱰᱮ ᱠᱷᱚᱱ ᱫᱚ ᱡᱟᱦᱟᱸ ᱥᱮᱫ ᱛᱮᱦᱮᱧ ᱥᱟᱦᱟ ᱦᱟᱛᱟᱲᱚᱜ ᱯᱮ, ᱵᱚᱨᱪᱚᱢ ᱡᱩᱫᱤ ᱢᱮᱱᱟᱜ ᱠᱚ ᱠᱷᱟᱱ, ᱯᱮᱲᱟ ᱠᱚ ᱢᱮᱱᱟᱜ ᱠᱚᱣᱟ ᱡᱟᱦᱟᱸ ᱥᱮᱫ ᱠᱚᱨᱮ, ᱟᱨ ᱚᱱᱟ ᱠᱚ ᱥᱟᱦᱟ ᱧᱚᱜᱚᱜ ᱯᱮ ᱚᱸᱰᱮ ᱠᱷᱚᱱ᱾ ᱛᱷᱚᱲᱟ ᱥᱩᱠᱩᱢᱟᱨ ᱫᱟ᱾ ᱦᱚᱸ, ᱦᱚᱸ᱾ ᱛᱷᱚᱲᱟ, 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 ᱟᱢ ᱛᱷᱚᱲᱟ ᱦᱚᱲ ᱠᱚ ᱟᱹᱜᱩ ᱢᱮ᱾ ᱦᱚᱸ, ᱴᱷᱤᱠ᱾ ᱦᱮᱸ᱾ ᱟᱯᱮ ᱥᱮ ᱛᱷᱚᱲᱟ ᱦᱚᱲ ᱠᱚ ᱟᱹᱜᱩ ᱢᱮ᱾ ᱦᱮᱸ᱾ ᱟᱪᱪᱷᱟ, ᱴᱷᱤᱠ ᱜᱮᱭᱟ, ᱤᱧ ᱟᱯᱮ ᱠᱚ ᱫᱟᱞᱮ ᱨᱮᱭᱟᱜ, ᱟᱹᱰᱤ ᱠᱚ ᱫᱟᱞᱮ ᱨᱮᱭᱟᱜ᱾ ᱟᱪᱪᱷᱟ᱾ ᱢᱤᱫ ᱠᱚ ᱪᱮᱫ? ᱤᱧ ᱠᱩᱲᱤᱧ ᱢᱮᱱᱫᱟ ᱡᱮ ᱦᱤᱡᱩᱜ ᱢᱮ ᱛᱚ, ᱦᱤᱡᱩᱜ ᱯᱮ, ᱚᱠᱟᱭ ᱫᱟᱭ? ᱟᱹᱰᱤ ᱠᱚ ᱫᱟᱞ ᱞᱮᱭᱟ ᱛᱚ᱾ ᱟᱫᱚ ᱡᱮᱛᱮ ᱟᱹᱛᱩ ᱦᱚᱲ ᱠᱚ ᱫᱟᱞᱮᱫ ᱯᱮᱭᱟ, ᱢᱟᱱᱮ ᱤᱭᱟᱹᱜ ᱠᱟᱱᱟ ᱪᱮ ᱟᱯᱮ ᱥᱩᱢᱩᱝ ᱜᱮ? ᱟᱹᱛᱩ ᱦᱚᱲ ᱠᱚ ᱫᱟᱞ ᱞᱮ, ᱟᱹᱛᱩ ᱦᱚᱲ ᱠᱚ ᱫᱟᱞ ᱞᱮ, ᱟᱹᱛᱩ ᱦᱚᱲ ᱠᱚ ᱫᱟᱞ ᱞᱮ, ᱴᱷᱮᱸᱜᱟ ᱠᱚ ᱫᱟᱞ ᱞᱮ, ᱫᱟᱞ ᱢᱟᱭᱟᱢ ᱜᱚᱴᱟ ᱫᱟᱞ ᱥᱮ ᱥᱚᱨᱚ᱾ ᱟᱞᱮ ᱦᱚᱸᱞᱮ ᱠᱚᱢ ᱜᱮᱭᱟ ᱵᱟᱝ ᱚᱸᱰᱮ᱾ ᱟᱪᱪᱷᱟ᱾ 17 ᱦᱚᱲ ᱢᱮᱱᱟᱜ ᱞᱮᱭᱟ ᱚᱸᱰᱮ᱾ ᱛᱤᱱᱟᱹᱜ ᱚᱲᱟᱜ? ᱮᱠᱮᱱ ᱵᱟᱝᱜᱟᱞ᱾ ᱩᱱᱠᱩ ᱵᱟᱝᱞᱟᱫᱮᱥ ᱨᱮᱱ ᱦᱚᱲ ᱢᱮᱱᱟᱜ ᱠᱚ ᱠᱟᱱ᱾ 1500᱾ ᱥᱩᱠᱩᱢᱟᱨ ᱫᱟ᱾ ᱦᱮᱸ, ᱦᱮᱸ᱾ ᱤᱧ ᱧᱮᱞᱚᱜ ᱠᱟᱱᱟ ᱛᱷᱚᱲᱟ, ᱤᱧ ᱛᱷᱚᱲᱟ ᱵᱚᱥ ᱛᱮ ᱛᱷᱚᱲᱟ ᱤᱢᱟᱹᱧᱟ, ᱦᱮᱸ᱾ ᱟᱪᱪᱷᱟ, ᱴᱷᱤᱠ ᱜᱮᱭᱟ᱾ ᱵᱚᱨᱛᱚᱢᱟᱱ ᱤᱧᱟᱹᱜ ᱢᱮᱱ ᱫᱚ ᱱᱤᱛᱚᱜ ᱟᱢ ᱚᱸᱰᱮ ᱠᱷᱚᱱ ᱥᱟᱦᱟᱜ ᱢᱮ ᱛᱚ, ᱡᱟᱦᱟᱸ ᱞᱮᱠᱟᱛᱮ ᱚᱸᱰᱮ ᱠᱷᱚᱱ ᱵᱚᱨᱛᱚᱢᱟᱱ ᱥᱟᱦᱟ ᱦᱟᱛᱟᱲᱚᱜ ᱯᱮ, ᱴᱷᱤᱠ ᱜᱮᱭᱟ? ᱵᱮᱥ᱾ ᱯᱮᱲᱟ ᱚᱲᱟᱜ ᱠᱚ ᱥᱮᱫ ᱨᱮᱦᱚᱸ ᱪᱟᱞᱟᱣ ᱦᱟᱛᱟᱲᱚᱜ ᱯᱮ, ᱴᱷᱤᱠ ᱜᱮᱭᱟ? ᱦᱮᱸ, ᱦᱮᱸ᱾ ᱦᱮᱸ᱾ ᱵᱚᱨᱛᱚᱢᱟᱱ᱾ ᱪᱚᱞᱚ, ᱚᱱᱟ ᱥᱟᱦᱟᱜ ᱯᱮ ᱚᱸᱰᱮ ᱠᱷᱚᱱ, ᱟᱞᱚᱯᱮ ᱡᱟᱹᱥᱛᱤ, ᱟᱞᱚᱯᱮ ᱦᱟᱨᱞᱟ ᱜᱩᱞᱞᱟᱹᱭᱟ, ᱮᱠᱫᱚᱢ ᱪᱩᱯᱪᱟᱯ ᱛᱮ ᱥᱟᱦᱟᱜ ᱯᱮ ᱚᱸᱰᱮ ᱠᱷᱚᱱ ᱢᱤᱫ ᱰᱚᱸᱰᱮᱠ᱾ ᱵᱮᱥ, ᱴᱷᱤᱠ ᱜᱮᱭᱟ, ᱟᱢ ᱛᱷᱚᱲᱟ ᱯᱟᱹᱛᱭᱟᱹᱣᱟᱹᱧ ᱢᱮ, ᱤᱧ ᱦᱮᱸ᱾ ᱫᱚ ᱥᱟᱦᱟᱡᱽᱡᱚᱧ ᱠᱤᱱᱛᱩ, ᱦᱮᱸ᱾ ᱴᱷᱤᱠ ᱜᱮᱭᱟ, ᱪᱚᱞᱚ ᱢᱟ, ᱴᱷᱤᱠ᱾ ᱟᱢ ᱫᱚ ᱵᱚᱸᱜᱟ ᱞᱮᱠᱟᱧ ᱯᱟᱹᱛᱭᱟᱹᱣ ᱟᱢᱟ, ᱤᱱᱟᱹᱛᱮ ᱟᱢᱟᱜ ᱤᱭᱩᱴᱤᱭᱩᱵ ᱨᱮ ᱡᱮ ᱠᱳᱱᱳ ᱡᱤᱱᱤᱥ ᱠᱚ ᱟᱲᱟᱜᱟ, ᱤᱧ ᱟᱹᱰᱤᱧ ᱧᱮᱞ ᱛᱟᱢᱟ, ᱟᱨ ᱤᱧ ᱫᱚ 12ᱴᱟ 1ᱴᱟ ᱟᱢᱟᱜ ᱡᱤᱱᱤᱥ ᱤᱧ ᱧᱮᱞ ᱛᱟᱢᱟ, ᱤᱱᱟᱹᱛᱮ ᱟᱹᱰᱤᱧ ᱠᱩᱥᱤ ᱛᱟᱢᱟ, ᱱᱟᱢᱵᱟᱨ ᱦᱟᱛᱟᱣ ᱠᱟᱛᱮ ᱤᱧ ᱯᱷᱳᱱ ᱟᱢ ᱠᱟᱱᱟ ᱫᱟ᱾ ᱴᱷᱤᱠ ᱟᱪᱷᱮ᱾ ᱥᱚᱛᱭᱚ ᱫᱟᱫᱟ, ᱤᱧ ᱟᱹᱰᱤᱧ ᱠᱩᱥᱤᱭᱟᱢᱟ, ᱟᱢᱟᱜ ᱡᱮ ᱠᱟᱛᱷᱟ ᱵᱟᱨᱛᱟ ᱪᱟᱞ ᱪᱚᱞᱚᱱ ᱟᱢᱟᱜ ᱟᱹᱰᱤᱧ ᱠᱩᱥᱤᱭᱟᱫᱟ, ᱤᱧ ᱛᱤ ᱠᱚ ᱫᱟᱞ ᱞᱮᱭᱟ, ᱤᱱᱟᱹᱛᱮ ᱟᱢ ᱴᱷᱮᱱ ᱞᱟᱦᱟᱧ ᱯᱷᱳᱱ ᱞᱮᱫᱟ ᱵᱚᱞᱮ ᱠᱷᱟᱹᱛᱤᱨ ᱛᱮ, ᱟᱢ ᱛᱤᱱ ᱞᱮᱠᱟ ᱡᱚᱢᱟ ᱠᱷᱟᱹᱛᱤᱨ ᱛᱮ ᱠᱚ ᱫᱟᱞ ᱞᱮᱫ ᱠᱚᱣᱟ, ᱛᱚ᱾ ᱟᱨ ᱠᱟᱡᱽ ᱢᱟ ᱦᱩᱭᱮᱱ ᱛᱟᱞᱮ ᱜᱮ ᱟᱞᱮ ᱢᱟ᱾ ᱡᱚᱛᱚ ᱵᱚᱱᱫᱚᱭᱮᱱᱟ, ᱟᱢᱟᱜ ᱠᱷᱟᱹᱛᱤᱨ ᱛᱮ ᱡᱚᱛᱚ ᱵᱚᱱᱫᱚ ᱠᱟᱱᱟ᱾ ᱟᱨ ᱵᱟᱠᱷᱟᱱ ᱱᱚᱝᱠᱟ ᱡᱟᱹᱨᱩᱨᱟᱛ ᱯᱟᱲᱟᱜ ᱠᱷᱟᱱ ᱫᱚ ᱟᱫᱚ ᱛᱷᱟᱱᱟ ᱨᱮᱫᱚ ᱪᱮᱫ ᱞᱮᱠᱟ ᱟᱵᱚᱨᱮᱱ ᱦᱚᱲ ᱠᱚ ᱢᱮᱱᱟᱜ ᱠᱚᱣᱟ ᱥᱮ ᱵᱟᱝ ᱜᱮ? ᱵᱟᱹᱱᱩᱜ ᱠᱚᱣᱟ? ᱦᱮᱸ, ᱢᱮᱱᱟᱜ ᱠᱚᱜᱮᱭᱟ, ᱢᱮᱱᱟᱜ ᱠᱚᱜᱮᱭᱟ᱾ ᱩᱱᱠᱩ ᱫᱚ ᱴᱚᱞᱟ ᱡᱷᱟᱹᱞ ᱜᱮᱭᱟ, ᱴᱚᱞᱟ ᱡᱷᱟᱹᱞ ᱜᱮᱭᱟ᱾ ᱜᱟᱯᱟ ᱫᱚᱞᱮ ᱜᱚᱴᱟ ᱞᱮ ᱪᱮᱫ ᱜᱮᱭᱟ, ᱴᱷᱤᱠ ᱵᱟᱹᱱᱩᱜᱼᱟ᱾ ᱱᱤᱛᱚᱜ ᱢᱟ ᱛᱷᱤᱨ ᱟᱠᱟᱱᱟ ᱪᱮ? ᱱᱤᱛᱚᱜ ᱢᱟ ᱛᱷᱤᱨ ᱮᱱᱟ ᱥᱮ ᱥᱟᱱᱛ ᱢᱚᱦᱚᱞ? ᱦᱮᱸ, ᱢᱟᱹᱡᱷᱤ ᱯᱟᱲᱟ, ᱯᱷᱟᱨᱟᱠ ᱡᱟᱠᱟᱛ ᱢᱟᱹᱡᱷᱤ ᱯᱟᱲᱟ ᱢᱚᱦᱚᱞ ᱨᱮ ᱚᱸᱰᱮ ᱞᱮ ᱛᱤᱸᱜᱩᱱᱟ, ᱚᱱᱟ ᱫᱚ᱾ ᱦᱮᱸ᱾ ᱢᱟ ᱱᱤᱛᱚᱜ ᱥᱟᱱᱛᱤᱭᱮᱱᱟ ᱪᱮ ᱵᱟᱝ? ᱢᱚᱦᱚᱞ ᱥᱟᱱᱛᱤᱭᱮᱱᱟ ᱪᱮ ᱵᱟᱝ? ᱢᱚᱦᱚᱞ ᱦᱚᱲᱤᱧ ᱯᱷᱳᱱ ᱟᱠᱚᱣᱟ, ᱢᱚᱦᱚᱞ ᱦᱚᱲ ᱠᱚ ᱦᱤᱡᱩᱜ ᱠᱟᱱᱟ ᱠᱚ ᱢᱮᱱᱫᱟ, ᱦᱤᱡᱩᱜ ᱠᱚ ᱢᱮᱱᱫᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱵᱟᱝ, ᱟᱨ ᱚᱸᱰᱮ ᱞᱟᱹᱲᱦᱟᱹᱭ ᱛᱟᱯᱟᱢ ᱠᱚ ᱥᱟᱱᱛᱤᱭᱮᱱᱟ ᱪᱮ ᱵᱟᱝ ᱜᱮ? ᱯᱟᱹᱛᱭᱟᱹᱣ ᱠᱟᱱᱟ ᱠᱚ᱾ ᱱᱤᱛᱚᱜ ᱫᱚ, ᱱᱤᱛᱚᱜ ᱛᱟᱯᱟᱢ ᱦᱩᱭᱩᱜ ᱠᱟᱱᱟ? ᱵᱟᱝ ᱜᱮᱛᱚ? ᱦᱮᱸ, ᱟᱹᱰᱤ ᱛᱟᱯᱟᱢ, ᱟᱹᱰᱤ ᱠᱚ ᱫᱟᱞ ᱞᱮᱭᱟ, ᱟᱹᱰᱤ ᱠᱚ ᱫᱟᱞ ᱞᱮᱭᱟ᱾ ᱵᱟᱝᱜᱮ, ᱱᱤᱛᱚᱜ ᱢᱟᱱᱮ ᱪᱟᱵᱟᱭᱮᱱᱟ ᱥᱮ ᱛᱷᱤᱨ ᱮᱱᱟ ᱥᱮ ᱪᱟᱞᱟᱜ ᱠᱟᱱ ᱜᱮᱭᱟ? ᱪᱟᱞᱟᱜ ᱠᱟᱱ ᱜᱮᱭᱟ, ᱮᱠᱷᱚᱱ ᱪᱟᱞᱟᱜ ᱠᱟᱱ ᱜᱮᱭᱟ᱾ ᱤᱧ ᱯᱟᱥᱮ ᱨᱮ ᱢᱮᱱᱟᱹᱧ, ᱤᱧ ᱠᱩᱲᱤ ᱨᱟᱜ ᱫᱚ, ᱜᱤᱫᱽᱨᱟᱹ ᱨᱟᱜ ᱫᱚ, ᱤᱧ ᱠᱩᱲᱤ ᱨᱟᱜ ᱫᱚ᱾ ᱟᱪᱪᱷᱟ᱾ ᱚᱸᱰᱮ ᱠᱷᱚᱱ ᱥᱟᱦᱟᱜ ᱯᱮ, ᱥᱟᱦᱟᱜ ᱯᱮ ᱟᱯᱮ, ᱦᱳᱭ᱾ ᱦᱮᱸ᱾ ᱦᱮᱸ, ᱴᱷᱤᱠ᱾ ᱠᱤᱱᱛᱩ ᱱᱤᱭᱟᱹ ᱫᱟᱫᱟ, ᱱᱤᱭᱟᱹ ᱦᱳᱭ, ᱦᱳᱭ, ᱤᱧ ᱜᱟᱞᱢᱟᱨᱟᱜ ᱠᱟᱱᱟ᱾ ᱜᱟᱯᱟ ᱤᱧ ᱯᱷᱳᱱ ᱟᱢᱟ, ᱦᱮᱸ᱾ ᱟᱪᱪᱷᱟ᱾ ᱫᱟᱫᱟ, ᱦᱮᱸ᱾ ᱦᱳᱭ᱾ ᱠᱤᱱᱛᱩ ᱱᱤᱭᱟᱹ ᱜᱟᱯᱟᱢ ᱤᱢᱟᱹᱧᱟ, ᱦᱮᱸ, ᱤᱧ, ᱦᱮᱸ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ, ᱪᱚᱞᱚ᱾ ᱜᱚᱴᱟ ᱵᱟᱛᱱᱟᱢ ᱢᱮ ᱟᱢ᱾ ᱦᱳᱭ, ᱴᱷᱤᱠ᱾ ᱪᱟ ᱠᱚ ᱫᱟᱞ ᱢᱮ ᱟᱵᱚ᱾ ᱦᱳᱭ, ᱴᱷᱤᱠ᱾ ᱵᱮᱥ, ᱫᱚᱦᱚᱭ ᱢᱮ, ᱦᱮᱸ᱾ ᱟᱫᱚ ᱵᱤᱨᱵᱷᱩᱢ ᱨᱮᱱᱟᱜ ᱚᱠᱟ ᱡᱟᱭᱜᱟ? ᱵᱤᱨᱵᱷᱩᱢ ᱨᱮᱱᱟᱜ ᱚᱠᱟ ᱡᱟᱭᱜᱟ? ᱱᱚᱣᱟ ᱞᱟᱹᱭ ᱢᱮᱥᱮ ᱡᱟᱭᱜᱟ ᱯᱩᱨᱟᱹ᱾ 7 ᱟᱠᱚᱞᱯᱩᱨ, ᱠᱚᱱᱰᱚᱞᱟ ᱵᱞᱚᱠ᱾ ᱟᱪᱪᱷᱟ᱾ ᱚᱞ ᱢᱮ ᱦᱟᱸᱜ᱾ ᱢᱟ ᱚᱞ, ᱞᱟᱹᱭ ᱢᱮ, ᱞᱟᱹᱭ ᱢᱮ᱾ 7, ᱵᱤᱨᱵᱷᱩᱢ 7, ᱠᱚᱱᱰᱚᱞᱟ ᱯᱚᱧᱪᱟᱭᱮᱛ, ᱢᱚᱱᱥᱚ ᱛᱷᱟᱱᱟ᱾ ᱟᱹᱛᱩ ᱫᱚ? ᱟᱹᱛᱩ ᱤᱭᱟᱹ ᱠᱟᱱᱟ, ᱟᱠᱚᱞᱯᱩᱨ᱾ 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 ᱟᱠᱚᱞᱯᱩᱨ ᱛᱷᱟᱱᱟ ᱠᱟᱱᱟ ᱢᱚᱦᱮᱥᱯᱩᱨ ᱛᱷᱟᱱᱟ, ᱢᱚᱦᱮᱥᱯᱩᱨ ᱛᱷᱟᱱᱟ, ᱠᱚᱱᱰᱚᱞᱟ ᱢᱚᱦᱮᱥᱯᱩᱨ ᱛᱷᱟᱱᱟ᱾ ᱴᱷᱤᱠ᱾ ᱴᱷᱤᱠ ᱜᱮᱭᱟ, ᱪᱚᱞᱚ, ᱢᱟᱱᱮ ᱤᱧᱤᱧ ᱡᱳᱜᱟᱡᱳᱜᱽ᱾ ᱱᱩᱭ, ᱤᱧ ᱵᱩᱡᱽ ᱟᱢ ᱪᱮᱫ ᱢᱮᱛᱟᱢ, ᱱᱩᱭ ᱢᱮ᱾ ᱟᱨ ᱵᱟᱠᱷᱟᱱ ᱚᱱᱟ ᱦᱳᱣᱟᱴᱥᱮᱯ ᱨᱮᱦᱚᱸ ᱰᱤᱴᱮᱞ ᱵᱷᱮᱡᱟᱧ ᱢᱮ, ᱦᱳᱣᱟᱴᱥᱮᱯ ᱠᱟᱛᱮ ᱟᱢᱟᱜ ᱯᱩᱨᱟᱹ ᱰᱤᱴᱮᱞ ᱵᱷᱮᱡᱟᱧ ᱢᱮ᱾ ᱦᱮᱸ? ᱢᱮᱱᱮᱫ ᱟᱹᱧ, ᱱᱤᱛᱚᱜ ᱡᱟᱦᱟᱸ ᱞᱮᱠᱟᱛᱮ ᱮᱠᱫᱚᱢ ᱥᱟᱦᱟᱨᱮ ᱛᱟᱦᱮᱸ ᱦᱟᱛᱟᱲᱚᱜ ᱯᱮ, ᱦᱳᱭ᱾ ᱚᱱᱟ ᱜᱮᱛᱚ ᱜᱟᱯᱟ ᱤᱧ ᱫᱚ ᱥᱚᱠᱟᱞᱚ ᱛᱮ ᱮᱠᱟᱞ ᱛᱮ ᱞᱟᱹᱭᱟ, ᱮᱠᱟᱞ ᱜᱚᱡ ᱫᱟᱞ ᱠᱚ ᱫᱟᱞ ᱟᱠᱟᱫᱮᱭᱟ ᱩᱱᱤ ᱢᱟᱨᱟᱝᱵᱟ ᱦᱚᱲ᱾ ᱮᱠᱟᱞ ᱪᱮᱫ ᱜᱮ ᱟᱠᱚ ᱠᱚ ᱪᱤᱠᱟᱣ ᱟᱠᱟᱫ ᱪᱚ, ᱚᱸᱰᱮ ᱦᱮᱡ ᱠᱟᱛᱮ ᱪᱟᱞᱟᱣ ᱵᱟᱲᱟ ᱞᱮᱱᱟ ᱟᱹᱰᱤ ᱜᱮ᱾ ᱟᱠᱚ ᱠᱚ ᱫᱚᱥ ᱫᱟ, ᱮᱠᱟᱞ ᱟᱠᱚ ᱜᱮ ᱵᱷᱟᱜᱤ ᱛᱮᱠᱚ ᱫᱟᱫᱟᱞ ᱠᱟᱱᱟ᱾ ᱟᱨ ᱡᱟᱦᱟᱸ ᱜᱟᱯᱟ ᱫᱚ ᱦᱤᱡᱩᱜ ᱯᱮ, ᱵᱟᱠᱷᱟᱡ ᱫᱚ ᱱᱩᱠᱩ ᱫᱚ ᱚᱱᱠᱟ ᱜᱮᱠᱚ ᱫᱟᱞ ᱞᱮ ᱪᱚ ᱟᱞᱮ ᱢᱟ, ᱦᱮᱸ? ᱦᱳᱭ, ᱛᱮᱦᱮᱧ ᱠᱚᱢ ᱥᱮ ᱠᱚᱢ ᱟᱯᱮ ᱚᱸᱰᱮ ᱠᱷᱚᱱ ᱥᱟᱦᱟ ᱨᱮ ᱛᱟᱦᱮᱱ ᱯᱮ, ᱛᱮᱦᱮᱧ ᱡᱟᱦᱟᱸ ᱞᱮᱠᱟᱛᱮ ᱵᱟᱧᱪᱟᱣ ᱨᱮ ᱛᱟᱦᱮᱱ ᱯᱮ᱾ ᱦᱮᱸ, ᱟᱨ ᱚᱱᱟ ᱜᱮᱛᱚ᱾ ᱦᱳᱭ, ᱟᱨ ᱯᱩᱞᱤᱥ ᱯᱨᱚᱥᱟᱥᱚᱱ ᱠᱚ ᱢᱚᱡᱽ ᱛᱮᱞᱮ ᱛᱟᱦᱮᱱᱟ, ᱱᱩᱠᱩ ᱠᱚ ᱦᱮᱡ᱾ ᱱᱤᱛᱚᱜ ᱟᱞᱚᱯᱮ ᱤᱭᱟᱹᱜᱼᱟ, ᱦᱳᱭ, ᱟᱯᱮ ᱦᱚᱸ ᱥᱟᱢᱴᱟ ᱥᱟᱢᱴᱤ ᱨᱮᱜᱮ, ᱟᱯᱮ ᱦᱚᱸ ᱥᱟᱢᱴᱟ ᱥᱟᱢᱴᱤ ᱨᱮᱜᱮ ᱛᱟᱦᱮᱱ ᱯᱮ᱾ ᱡᱩᱫᱤ ᱚᱱᱠᱟ ᱞᱟᱹᱠᱛᱤ ᱯᱟᱲᱟᱜ ᱠᱷᱟᱱ ᱫᱚ, ᱱᱚᱛᱮ ᱠᱷᱚᱱ, ᱦᱳᱭ ᱥᱮ? ᱦᱮᱸ, ᱦᱮᱸ, ᱴᱷᱤᱠ ᱜᱮᱭᱟ, ᱢᱟ, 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 ᱚᱱᱟ ᱤᱭᱟᱹ ᱯᱮ, ᱥᱟᱢᱴᱟ ᱥᱟᱢᱴᱤ ᱨᱮ ᱛᱟᱦᱮᱱ ᱯᱮ᱾ ᱦᱮᱸ, ᱦᱮᱞᱳ᱾ ᱦᱮᱸ, ᱦᱮᱸ᱾ ᱦᱮᱞᱳ᱾ ᱦᱮᱸ, ᱟᱸᱡᱚᱢᱤᱧ᱾ ᱦᱮᱸ, ᱞᱟᱹᱭ ᱢᱮ ᱫᱟᱫᱟ᱾ ᱢᱟ, ᱱᱤᱛᱚᱜ ᱫᱚ ᱛᱚᱵᱮ ᱥᱟᱢᱴᱟ ᱥᱟᱢᱴᱤ ᱨᱮ ᱛᱟᱦᱮᱱ ᱯᱮ, ᱱᱤᱛᱚᱜ ᱤᱧ ᱢᱮᱱᱮᱫᱼᱟ, ᱥᱟᱢᱴᱟ ᱥᱟᱢᱴᱤ ᱨᱮ ᱛᱟᱦᱮᱱ ᱯᱮ, ᱦᱳᱭ᱾ ᱦᱮᱸ, ᱛᱤᱱ ᱞᱮ ᱵᱟᱦᱟᱭᱮᱱᱟ ᱵᱟᱝ, ᱛᱤᱱ ᱵᱟᱦᱟ ᱠᱟᱛᱮ ᱤᱧ ᱢᱟᱲᱟᱝ ᱢᱟ ᱟᱹᱰᱤ ᱠᱚ ᱫᱟᱞ ᱠᱮᱫᱮᱭᱟ, ᱛᱤᱦᱤᱧ ᱜᱟᱯᱟ ᱥᱴᱮᱯ ᱛᱚ ᱦᱟᱛᱟᱣ ᱢᱮ ᱫᱟᱫᱟ᱾ ᱦᱳᱭ᱾ ᱮᱠᱟᱞ ᱵᱟᱝ ᱦᱩᱭᱩᱜᱼᱟ, ᱤᱧ ᱵᱟᱹᱧ ᱢᱮᱛᱟᱭᱟ, ᱟᱹᱰᱤ ᱠᱚ ᱫᱟᱞ ᱞᱮᱭᱟ, ᱫᱚᱢᱮ ᱦᱚᱲ ᱵᱟᱝ ᱰᱮᱨᱤ ᱠᱚ ᱵᱟᱝ᱾ ᱦᱳᱭ, ᱴᱷᱤᱠ᱾ ᱥᱴᱮᱯ ᱦᱟᱛᱟᱣ ᱜᱮᱭᱟ ᱫᱟᱫᱟ? ᱦᱮᱸ, ᱥᱴᱮᱯ ᱤᱧ ᱦᱟᱛᱟᱣᱟ ᱤᱧ ᱛᱮᱦᱮᱧ᱾ ᱥᱴᱮᱯ ᱦᱟᱛᱟᱣ ᱢᱮ, ᱵᱤᱨᱵᱷᱩᱢ ᱢᱚᱲᱥᱚ ᱛᱷᱟᱱᱟ᱾ ᱢᱚᱲᱥᱚ ᱛᱷᱟᱱᱟ ᱚᱞ ᱢᱮ, ᱢᱚᱲᱥᱚ ᱛᱷᱟᱱᱟ, ᱠᱚᱱᱰᱚᱞᱟ, ᱵᱤᱨᱵᱷᱩᱢ ᱢᱚᱲᱥᱚ ᱛᱷᱟᱱᱟ᱾ ᱴᱷᱤᱠ᱾ ᱟᱢ ᱵᱟᱠᱷᱟᱱ ᱚᱞ ᱠᱟᱛᱮ ᱵᱷᱮᱡᱟᱧ ᱢᱮᱥᱮ, ᱢᱮᱥᱮᱡᱽ ᱨᱮ ᱛᱩᱨᱟᱹᱱᱛ ᱚᱞ ᱠᱟᱛᱮ ᱵᱷᱮᱡᱟᱧ ᱢᱮ ᱱᱟᱜ, ᱦᱳᱭ᱾ ᱚᱞ ᱠᱟᱛᱮ ᱮᱢ ᱡᱟᱢᱟᱧ? ᱦᱳᱭ, ᱦᱳᱭ, ᱚᱞ ᱠᱟᱛᱮ ᱵᱷᱮᱡᱟᱧ ᱢᱮ᱾ ᱵᱮᱥ, ᱴᱷᱤᱠ ᱜᱮᱭᱟ᱾ ᱪᱚᱞᱚ, ᱴᱷᱤᱠ ᱜᱮᱭᱟ, ᱢᱟ, ᱢᱟ᱾ ᱦᱮᱸ, ᱵᱮᱥ᱾